ᱠᱷᱟᱹᱞᱤᱢ ᱵᱤᱫᱟᱹᱭ ᱠᱟᱜ ᱞᱤᱧᱟ ᱮᱲ ᱟᱨ ᱞᱟᱣᱲᱟ ᱛᱮ, ᱴᱷᱤᱠ ᱜᱮᱭᱟ? ᱛᱚ ᱭᱟᱨ ᱜᱟᱛᱮ ᱠᱚ, ᱱᱚᱣᱟ ᱠᱟᱛᱷᱟ ᱫᱚ ᱤᱧ ᱫᱚ ᱵᱟᱹᱧ ᱢᱮᱱᱫᱟ, ᱢᱮᱱ ᱫᱟᱠᱚ ᱫᱤᱥᱚᱢ ᱨᱮᱱ ᱦᱚᱲ, ᱡᱟᱦᱟᱸ ᱫᱚ ᱯᱟᱵᱽᱞᱤᱠ ᱵᱷᱳᱴ ᱮᱢ ᱠᱟᱛᱮ ᱱᱮᱛᱟ ᱠᱚ ᱡᱤᱛᱟᱹᱣ ᱞᱮᱫ ᱠᱚᱣᱟ, ᱴᱷᱤᱠ ᱜᱮᱭᱟ? ᱛᱚ ᱭᱟᱨ ᱜᱟᱛᱮ ᱠᱚ, ᱱᱚᱣᱟ ᱵᱷᱤᱰᱤᱭᱳ ᱥᱟᱵ ᱠᱟᱡᱟᱠ ᱠᱟᱛᱮ ᱛᱟᱦᱮᱱ ᱛᱟᱵᱚᱱ ᱯᱮ, ᱠᱟᱨᱚᱱ ᱱᱚᱣᱟ ᱵᱷᱤᱰᱤᱭᱳ ᱨᱮ ᱟᱹᱰᱤ ᱤᱱᱴᱟᱨᱮᱥᱴᱤᱝ ᱤᱱᱴᱟᱨᱮᱥᱴᱤᱝ ᱠᱟᱛᱷᱟ ᱜᱟᱞᱢᱟᱨᱟᱣ ᱢᱮᱱᱟᱜ ᱟᱹᱱᱤᱡ, ᱴᱷᱤᱠ ᱜᱮᱭᱟ? ᱛᱚ ᱚᱱᱟᱛᱮᱧ ᱢᱮᱱᱟ ᱜᱟᱛᱮ ᱠᱚ, ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱴᱷᱤᱠ ᱜᱮᱭᱟ? ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱚᱵᱚᱥᱥᱳᱭ ᱯᱮ ᱧᱮᱞᱟ, ᱢᱚᱡᱟ ᱯᱮ ᱟᱹᱭᱠᱟᱹᱣᱟ ᱜᱟᱛᱮ ᱠᱚ, ᱴᱷᱤᱠ ᱜᱮᱭᱟ? ᱪᱚᱞᱚ ᱭᱟᱨ ᱜᱟᱛᱮ ᱠᱚ, ᱫᱮᱨᱤ ᱵᱟᱝ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱯᱟᱹᱦᱤᱞ ᱨᱮ ᱡᱮᱴᱟᱧ ᱞᱟᱹᱭ ᱠᱮᱫᱟ ᱡᱮ ᱵᱚᱞᱮ ᱮᱲ ᱟᱨ ᱞᱟᱣᱲᱟ ᱛᱮᱢ ᱵᱤᱫᱟᱹᱭ ᱠᱮᱫ ᱞᱤᱧᱟ, ᱛᱚ ᱱᱚᱣᱟ ᱠᱟᱛᱷᱟ ᱫᱚ ᱚᱠᱚᱭ ᱢᱮᱱ ᱞᱮᱫᱟ? ᱛᱚ ᱱᱚᱣᱟ ᱜᱮᱵᱚᱱ ᱵᱟᱲᱟᱭᱟ ᱱᱚᱣᱟ ᱵᱷᱤᱰᱤᱭᱳ ᱨᱮᱫᱚ, ᱚᱱᱟᱛᱤᱧ ᱢᱮᱱᱟ ᱥᱟᱵ ᱠᱟᱡᱟᱠ ᱠᱟᱛᱮ ᱛᱟᱦᱮᱱ ᱛᱟᱵᱚᱱ ᱯᱮ ᱵᱷᱤᱰᱤᱭᱳ, ᱛᱚᱵᱮ ᱟᱹᱱᱤᱡ ᱜᱮᱵᱚᱱ ᱵᱩᱡᱷᱟᱹᱣ ᱫᱟᱲᱮᱭᱟᱜᱼᱟ, ᱴᱷᱤᱠ ᱜᱮᱭᱟ? ᱛᱚ ᱭᱟᱨ ᱜᱟᱛᱮ ᱠᱚ, ᱚᱱᱟᱜᱤᱧ ᱢᱮᱱᱟ ᱡᱮ ᱵᱚᱞᱮ ᱮᱲ ᱟᱨ ᱞᱟᱣᱲᱟ ᱫᱚ ᱠᱟᱛᱷᱟ ᱫᱚ ᱩᱱᱤᱭ ᱢᱮᱱ ᱞᱮᱫᱟ, ᱡᱟᱦᱟᱸᱭ ᱱᱮᱛᱟ ᱠᱚ ᱵᱷᱳᱴ ᱨᱮᱠᱚ ᱡᱤᱛᱟᱹᱣ ᱞᱮᱫᱮᱭᱟ, ᱤᱱᱟᱹᱜ ᱫᱤᱱ ᱠᱷᱚᱱ ᱠᱚ ᱡᱤᱛᱟᱹᱣ ᱟᱹᱜᱩᱭᱮᱫᱮ ᱠᱟᱱ ᱛᱟᱦᱮᱸᱫ, ᱩᱱᱤ ᱱᱮᱛᱟ ᱟᱛᱳ ᱴᱚᱞᱟ ᱨᱮᱱ ᱦᱚᱲᱮ ᱢᱮᱛᱟ ᱠᱚ ᱛᱟᱦᱮᱱ, ᱴᱷᱤᱠ ᱜᱮᱭᱟ? ᱛᱚ ᱭᱟᱨ ᱜᱟᱛᱮ ᱠᱚ, ᱱᱚᱣᱟ ᱜᱷᱚᱴᱚᱱᱟ ᱡᱮᱴᱟ ᱠᱟᱱᱟ, ᱜᱷᱚᱴᱚᱱᱟ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮᱱᱟᱜ ᱰᱟᱠ ᱵᱟᱝᱞᱟ ᱮᱨᱤᱭᱟ ᱨᱮᱱᱟᱜ ᱠᱟᱱᱟ, ᱴᱷᱤᱠ ᱜᱮᱭᱟ? ᱰᱟᱠ ᱵᱟᱝᱞᱟ ᱮᱨᱤᱭᱟ᱾ ᱛᱚ ᱭᱟᱨ ᱜᱟᱛᱮ ᱠᱚ, ᱚᱸᱰᱮᱱ ᱠᱚ ᱦᱚᱲ ᱡᱟᱦᱟᱸ ᱱᱮᱛᱟ ᱠᱚ ᱪᱩᱱᱟᱹᱣ ᱞᱮᱫᱮᱭᱟ JMM party ᱠᱷᱚᱱᱟᱜ, ᱴᱷᱤᱠ ᱜᱮᱭᱟ? ᱯᱨᱚᱛᱤᱵᱟᱨ, ᱯᱨᱚᱛᱤ ᱤᱞᱮᱠᱥᱚᱱ ᱨᱮᱜᱮ, ᱯᱨᱚᱛᱤ ᱵᱷᱳᱴ ᱨᱮᱜᱮ ᱱᱚᱝᱠᱟ ᱱᱩᱭ ᱠᱚ ᱡᱤᱛᱟᱹᱣ ᱟᱹᱜᱩᱭᱮᱫᱮ ᱠᱟᱱ ᱛᱟᱦᱮᱱᱟ, ᱡᱮ ᱵᱚᱞᱮ ᱢᱤᱫᱴᱮᱡ ᱟᱥᱟ ᱢᱮᱱᱛᱮ᱾ ᱪᱮᱫ ᱞᱮᱠᱟ ᱟᱥᱟ ᱢᱮᱱᱛᱮ? ᱵᱷᱳᱴ ᱛᱮᱠᱚ ᱟᱢ ᱡᱤᱛᱟᱹᱣᱮᱭᱟ ᱟᱨ ᱟᱛᱳ ᱴᱚᱞᱟ ᱨᱮᱱᱟᱜ ᱠᱟᱹᱢᱤᱭᱟ, ᱥᱮ ᱵᱟᱝ ᱚᱲᱟᱜ ᱠᱚᱨᱮᱱᱟᱜ ᱠᱟᱹᱢᱤᱭᱟ, ᱱᱚᱝᱠᱟ ᱠᱤᱪᱷᱩ ᱠᱟᱜᱚᱡᱽ ᱯᱚᱛᱨᱚ ᱨᱮᱱᱟᱜ ᱴᱷᱤᱠ ᱢᱚᱛᱚᱭ ᱢᱮᱫ ᱞᱩᱛᱩᱨᱟᱜᱼᱟᱭ, ᱧᱮᱞᱟᱭ, ᱫᱮᱠᱷᱵᱷᱟᱞᱟᱭ ᱟᱛᱳ ᱴᱚᱞᱟ, ᱴᱷᱤᱠ ᱜᱮᱭᱟ? ᱚᱱᱟ ᱞᱟᱹᱜᱤᱫ ᱛᱮ ᱩᱱᱤ ᱡᱤᱛᱟᱹᱣ ᱦᱩᱭ ᱞᱮᱱᱟ, ᱴᱷᱤᱠ ᱜᱮᱭᱟ? ᱛᱚ ᱩᱱᱤ ᱪᱮᱫ ᱪᱤᱠᱟᱹᱭᱮᱫᱟ? ᱩᱱᱤ ᱡᱤᱛᱟᱹᱣ ᱴᱷᱤᱠ ᱠᱟᱛᱮ, ᱯᱨᱚᱛᱤᱵᱟᱨ ᱞᱮᱠᱟ ᱡᱤᱛᱟᱹᱣ ᱴᱷᱤᱠ ᱠᱟᱛᱮ, ᱠᱤᱱᱛᱩ ᱚᱱᱮ ᱚᱱᱠᱟ ᱟᱛᱳ ᱨᱮᱱ ᱦᱚᱲ ᱡᱚᱠᱷᱚᱱ ᱩᱱᱤ ᱴᱷᱮᱱ ᱠᱚ ᱪᱟᱞᱟᱜᱼᱟ, ᱛᱚᱠᱷᱚᱱ ᱟᱛᱳ ᱨᱮᱱ ᱦᱚᱲ ᱫᱚ ᱠᱤᱱᱛᱩ ᱚᱱᱮ ᱚᱱᱠᱟ ᱮᱲ ᱞᱟᱣᱲᱟᱭ ᱩᱫᱩᱜ ᱟᱠᱚᱣᱟ ᱟᱨᱮ ᱠᱩᱞ ᱜᱚᱫ ᱠᱟᱠᱚᱣᱟ, ᱞᱟᱜᱟ ᱜᱚᱫ ᱠᱟᱠᱚᱣᱟ᱾ ᱟᱨ ᱡᱚᱠᱷᱚᱱᱮ ᱦᱤᱡᱩᱜᱚᱜᱼᱟ ᱵᱷᱳᱴ ᱠᱚᱠᱚᱭ, ᱛᱚᱠᱷᱚᱱ ᱫᱚ ᱟᱹᱰᱤ ᱢᱚᱡᱽ, ᱮ ᱢᱟᱹᱭ, ᱮ ᱵᱟᱹᱵᱩ, ᱮ ᱵᱮᱴᱟ, ᱢᱟ ᱱᱤᱭᱟᱹ ᱵᱟᱨ ᱫᱚ ᱵᱷᱳᱴ ᱫᱚ ᱱᱚᱣᱟ ᱨᱮᱜᱮ ᱵᱚᱱ ᱮᱢᱟ, ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱟᱜᱮ ᱠᱟᱹᱴᱤᱡ ᱢᱟᱪᱷᱟ ᱢᱤᱫᱴᱮᱡ ᱵᱷᱤᱰᱤᱭᱳ ᱠᱞᱤᱯ ᱢᱮᱱᱟᱜᱼᱟ, ᱦᱩᱰᱤᱧ ᱢᱟᱪᱷᱟ ᱛᱮ ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝᱟ, ᱛᱟᱨᱯᱚᱨ ᱱᱟᱦᱟᱜ ᱵᱚᱱ ᱠᱟᱛᱷᱟᱜᱼᱟ᱾ ᱪᱚᱞᱚ ᱭᱟᱨ ᱜᱟᱛᱮ ᱠᱚ, ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝ ᱠᱟᱜ ᱞᱮᱜᱮ᱾ ᱦᱚᱸ ᱟᱭᱢᱟ ᱫᱚᱢᱮᱢ ᱡᱤᱛᱟᱹᱣ ᱪᱟᱞᱟᱣᱮᱱ ᱛᱟᱵᱚᱱᱟ, JMM ᱠᱷᱚᱱ ᱥᱮ ᱱᱚᱰᱮ ᱠᱷᱚᱱ ᱦᱚᱸᱞᱮ ᱠᱩᱞ ᱠᱮᱫ ᱢᱮᱭᱟ᱾ ᱢᱮᱱᱠᱷᱟᱱ ᱡᱤᱛᱟᱹᱣ ᱪᱟᱞᱟᱣ ᱵᱟᱫ ᱨᱮ ᱛᱷᱚᱲᱟ ᱵᱟᱯᱮ ᱵᱮᱸᱜᱮᱫ ᱟᱞᱮᱭᱟ᱾ ᱟᱯᱮ ᱵᱟᱹᱧ ᱫᱤᱥᱟᱹᱭᱮᱫᱟ ᱡᱮ ᱟᱢ ᱪᱮᱫᱟᱜ ᱵᱟᱢ ᱫᱤᱥᱟᱹᱭᱮᱫᱟ? ᱛᱤᱦᱤᱧ ᱱᱩᱭ ᱟᱢ ᱥᱟᱢᱱᱮ ᱨᱮ ᱢᱮᱱᱟᱭᱟ ᱱᱩᱭ, ᱟᱨ ᱯᱟᱛᱱᱟ ᱰᱟᱝᱞᱟ ᱰᱟᱠ ᱵᱟᱝᱞᱟ ᱨᱮ ᱪᱮᱫ ᱢᱮᱛᱟᱜ ᱞᱤᱧ ᱛᱟᱦᱮᱸ ᱟᱹᱞᱤᱧ? ᱱᱩᱭ ᱢᱮᱱᱟᱭ ᱜᱮᱭᱟ ᱱᱩᱭ ᱟᱢ ᱥᱟᱢᱱᱮ ᱨᱮ ᱱᱩᱭ᱾ ᱚᱠᱚ ᱵᱟᱲᱟᱭ ᱛᱮ᱾ ᱪᱮᱫᱟᱜ ᱵᱟᱢ ᱫᱤᱥᱟᱹᱭᱟ? ᱢᱟ ᱠᱩᱞᱤᱭᱮᱢ ᱯᱟᱹᱦᱤᱞ ᱩᱱᱤ ᱟᱢ ᱯᱷᱮᱰ ᱨᱮ᱾ ᱠᱩᱞᱤ ᱞᱮᱢ ᱯᱟᱹᱦᱤᱞ᱾ ᱟᱨ ᱪᱮᱫ ᱛᱮᱢ ᱵᱟᱝ, ᱠᱷᱟᱹᱞᱤᱢ ᱵᱤᱫᱟᱹ ᱠᱟᱜ ᱞᱤᱧᱟ ᱮᱸᱰ ᱟᱨ ᱞᱟᱣᱲᱟ ᱛᱮ᱾ ᱜᱟᱞᱢᱟᱨᱟᱣ ᱠᱤᱫᱟᱹᱧ, ᱤᱱᱟᱹ ᱵᱟᱫ ᱨᱮ ᱦᱮᱸ᱾ ᱡᱚᱛᱚ ᱦᱚᱲᱟᱜ ᱤᱧ ᱟᱸᱡᱚᱢᱟ᱾ ᱟᱵᱮᱱ ᱥᱮᱫ ᱪᱟᱞᱟᱜ ᱟᱨᱦᱚᱸ ᱮᱴᱟᱜ ᱦᱚᱲ ᱥᱮᱫ ᱧᱮᱞ ᱢᱮ᱾ ᱵᱟᱝ, ᱟᱨ ᱱᱚᱝᱠᱟ ᱟᱹᱞᱤᱧ ᱞᱤᱧ ᱪᱟᱞᱟᱣ ᱞᱮᱱᱟ, ᱢᱤᱫ ᱫᱚᱢ ᱪᱤᱴᱷᱤ ᱞᱤᱧ ᱮᱢᱟᱫ ᱢᱮᱭᱟ, ᱱᱩᱭ ᱛᱟᱹᱞᱤᱧ ᱜᱮ ᱮᱢᱟᱫ ᱢᱮᱭᱟ ᱞᱤᱧ, ᱥᱟᱵ ᱠᱮᱫᱟᱢ ᱞᱮᱸᱜᱟ ᱛᱤ ᱛᱮᱢ ᱵᱷᱚᱨᱟᱣ ᱠᱮᱫᱟ᱾ ᱟᱫᱚ ᱤᱧ ᱢᱮᱱ ᱠᱮᱫ, ᱫᱮᱞᱟ ᱟᱪᱪᱷᱟ ᱫᱟᱫᱟ, ᱢᱤᱫ ᱫᱚᱢ ᱞᱟᱝ ᱠᱩᱞᱤ ᱵᱩᱡᱷᱟᱹᱣ ᱮᱭᱟ᱾ ᱟᱫᱚ ᱞᱤᱧ ᱯᱟᱸᱡᱟ ᱤᱫᱤ ᱠᱮᱫ ᱢᱮᱭᱟ, ᱮᱫᱟ, ᱛᱚᱵᱮ ᱪᱮᱫ ᱞᱮᱠᱟᱢ ᱦᱤᱲᱤᱧ ᱫᱟ ᱥᱮ ᱪᱮᱫ? ᱩᱱᱤ ᱢᱮᱱᱟᱭ ᱜᱮᱭᱟ ᱥᱟᱢᱱᱮ ᱨᱮ᱾ ᱤᱧ ᱡᱟ ᱴᱚᱭᱟ ᱵᱩᱭᱟᱹ ᱜᱷᱟᱱᱮ ᱜᱷᱟᱱᱮ ᱱᱚᱣᱟ ᱵᱮᱱ ᱠᱩᱞᱤᱧᱟ, ᱚᱱᱠᱟᱱ ᱠᱟᱛᱷᱟᱢ ᱢᱮᱛᱟᱜ ᱞᱤᱧᱟ ᱟᱢ᱾ ᱟᱨᱦᱚᱸ ᱢᱤᱫᱴᱮᱱ ᱞᱮᱸᱡᱮᱨ ᱢᱟᱪᱷᱟ ᱟᱭᱳ ᱦᱚᱲᱮᱢ ᱧᱟᱢ ᱠᱮᱫᱮᱭᱟ, ᱚᱱᱛᱮ ᱫᱚ ᱟᱹᱰᱤ ᱢᱚᱡᱽ ᱵᱮᱱ ᱜᱟᱞᱢᱟᱨᱟᱣ ᱤᱫᱤ ᱠᱮᱫᱟ, ᱟᱹᱞᱤᱧ ᱫᱚᱵᱮᱱ ᱵᱟᱹᱜᱤ ᱟᱲᱟᱜ ᱠᱮᱫᱟ᱾ ᱱᱚᱜᱼᱚ ᱱᱚᱣᱟ ᱠᱚ ᱱᱮᱛᱟᱣᱟᱜ ᱪᱚᱞᱚᱱ ᱫᱚ ᱵᱟᱹᱲᱤᱡ ᱜᱮᱛᱟ ᱯᱮᱭᱟ᱾ ᱟᱪᱪᱷᱟ, ᱩᱱᱟᱹᱜ ᱤᱧᱟᱹᱜ ᱪᱚᱞᱚᱱ ᱵᱟᱹᱲᱤᱡ ᱛᱟᱦᱮᱱ ᱠᱷᱟᱡ ᱵᱟᱹᱵᱩ ᱠᱚᱲᱟ, ᱩᱱᱟᱹᱜ ᱫᱤᱱ ᱫᱚ ᱵᱟᱯᱮ ᱠᱩᱥᱤᱭᱟᱹᱧ ᱠᱮᱭᱟ᱾ ᱠᱩᱥᱤ ᱢᱟᱱᱮ ᱠᱩᱥᱤ ᱪᱩᱠᱟᱹᱣ ᱠᱟᱜ ᱢᱮ ᱠᱷᱟᱱ, ᱟᱨ ᱛᱤᱱᱟᱹᱜ ᱫᱚᱢᱮᱢ ᱦᱤᱡᱩᱜ ᱠᱟᱱ ᱛᱟᱦᱮᱸ, ᱛᱤᱱᱟᱹᱜ ᱢᱚᱡᱽ ᱫᱩᱲᱩᱵ ᱛᱤᱸᱜᱩ ᱞᱮ ᱢᱮᱛᱟᱢ ᱠᱟᱱᱟ᱾ ᱜᱤᱨᱤᱭᱮᱱ ᱠᱚ ᱛᱟᱦᱮᱱᱟᱹᱧ ᱦᱚᱲ ᱚᱠᱛᱮ ᱨᱮ᱾ ᱢᱮᱱᱠᱷᱟᱱ ᱱᱚᱜᱼᱚ ᱱᱚᱝᱠᱟ ᱯᱮ ᱢᱮᱛᱟ ᱞᱮᱭᱟ, ᱥᱮᱥ ᱨᱮ ᱵᱤᱫᱟᱹ ᱫᱚ ᱮᱲ ᱞᱟᱣᱲᱟ ᱠᱟᱛᱮ᱾ ᱟᱨ ᱦᱤᱡᱩᱜ ᱟᱯᱮ ᱵᱟᱹᱵᱩ ᱠᱟᱛᱮ ᱯᱮ ᱵᱚᱞᱚᱜᱼᱟ, ᱢᱟᱹᱭ ᱠᱟᱛᱮ ᱯᱮ ᱵᱚᱞᱚᱜᱼᱟ᱾ ᱛᱚ ᱭᱟᱨ ᱜᱟᱛᱮ ᱠᱚ, ᱯᱷᱟᱭᱱᱟᱞ ᱚᱱᱟ ᱵᱷᱤᱰᱤᱭᱳ ᱠᱞᱤᱯ ᱵᱚᱱ ᱧᱮᱞ ᱪᱩᱠᱟᱹᱣ ᱠᱮᱫᱟ ᱡᱮ ᱵᱚᱞᱮ ᱩᱱᱤ ᱱᱮᱛᱟ ᱪᱮᱫ ᱮ ᱢᱮᱱᱫᱟ, ᱟᱠᱚᱨᱮᱱ ᱦᱚᱲ ᱠᱚ ᱥᱟᱵ ᱫᱩᱲᱩᱵ ᱟᱠᱟᱫᱮᱭᱟ ᱟᱨ ᱠᱚ ᱠᱩᱞᱤᱭᱮᱫᱮ ᱠᱟᱱᱟ, ᱟᱢ ᱡᱮ ᱱᱚᱜᱼᱚᱭ ᱞᱮ ᱪᱟᱞᱟᱜ ᱠᱟᱱᱟᱞᱮ ᱟᱢ ᱴᱷᱮᱡ ᱟᱨ ᱛᱮᱦᱮᱧ ᱵᱟᱝ ᱢᱮᱫ ᱞᱩᱛᱩᱨ ᱟᱞᱮ ᱠᱟᱱᱟ, ᱟᱨ ᱵᱷᱳᱴ ᱡᱚᱠᱷᱚᱱ ᱦᱤᱡᱩᱜ ᱠᱟᱱᱟ ᱤᱞᱮᱠᱥᱚᱱ, ᱛᱚᱠᱷᱚᱱ ᱫᱚ ᱟᱢ ᱩᱥᱟᱹᱨᱟᱢ ᱦᱤᱡᱩᱜ ᱠᱟᱱᱟ ᱟᱞᱮ ᱴᱷᱮᱡ ᱟᱨ ᱵᱷᱳᱴ ᱠᱚᱠᱚᱭᱮᱢ ᱦᱤᱡᱩᱜ ᱠᱟᱱᱟ, ᱟᱢ ᱫᱚ ᱚᱠᱟ ᱵᱤᱥᱥᱟᱹᱥ ᱛᱮ ᱵᱷᱳᱴ ᱞᱮ ᱮᱢᱟᱢᱟ? ᱴᱷᱤᱠ ᱜᱮᱭᱟ᱾ ᱟᱨ ᱚᱱᱟ ᱦᱚᱸᱠᱚ ᱢᱮᱱᱫᱟ, ᱤᱱᱟᱹᱜ ᱫᱤᱱ ᱠᱷᱚᱱ ᱟᱢ ᱞᱮ ᱯᱟᱹᱛᱭᱟᱹᱣ ᱟᱹᱜᱩ ᱠᱟᱜ ᱢᱮᱭᱟ, ᱤᱱᱟᱹᱜ ᱫᱤᱱ ᱫᱷᱚᱨᱮ ᱠᱷᱟᱹᱞᱤ ᱟᱢ ᱜᱮᱞᱮ ᱯᱟᱹᱛᱭᱟᱹᱣ ᱟᱹᱜᱩ ᱠᱟᱜ ᱢᱮᱭᱟ, ᱛᱮᱦᱮᱧ ᱟᱞᱮ ᱪᱮᱛᱟᱱ ᱛᱮ ᱯᱷᱟᱭᱫᱟᱢ ᱩᱴᱷᱟᱹᱣ ᱮᱫᱟ ᱯᱩᱨᱟᱹ, ᱴᱷᱤᱠ ᱜᱮᱭᱟ? ᱟᱞᱮᱭᱟᱜ ᱵᱷᱳᱴᱮᱢ ᱦᱟᱛᱟᱣ ᱮᱫᱟ ᱟᱨ ᱟᱞᱮ ᱪᱮᱛᱟᱱ ᱛᱮ ᱯᱷᱟᱭᱫᱟᱢ ᱩᱴᱷᱟᱹᱣ ᱮᱫᱟ ᱯᱩᱨᱟᱹ᱾ ᱚᱱᱟ ᱠᱟᱛᱷᱟ ᱠᱚ ᱢᱮᱱᱫᱟ ᱚᱱᱟ ᱟᱛᱳ ᱨᱮᱱ ᱦᱚᱲ ᱜᱟᱛᱮ ᱠᱚ᱾ ᱛᱚ ᱚᱱᱟᱜᱤᱧ ᱢᱮᱱᱟ ᱜᱟᱛᱮ ᱠᱚ, ᱱᱮᱛᱟ ᱵᱚᱱ ᱪᱩᱱᱟᱹᱣ ᱠᱚᱣᱟ, ᱫᱮᱠᱷᱮ ᱥᱩᱱᱮ ᱵᱚᱱ ᱪᱩᱱᱟᱹᱣ ᱠᱚᱣᱟ, ᱚᱱᱟᱜᱤᱧ ᱢᱮᱱᱫᱟ, ᱡᱟᱦᱟᱱᱟᱜ ᱫᱚ ᱵᱟᱝ᱾ ᱠᱟᱨᱚᱱ JMM party ᱫᱚ ᱵᱟᱭ ᱵᱚᱫᱱᱟᱢᱟ, ᱵᱟᱭ ᱠᱷᱟᱨᱟᱯᱟ, ᱠᱤᱱᱛᱩ ᱠᱷᱟᱨᱟᱯᱟᱠᱚ ᱱᱩᱠᱩ ᱥᱮᱛᱟ᱾ ᱱᱮᱛᱟ ᱥᱮ ᱥᱮᱛᱟ ᱵᱚᱱ ᱢᱮᱱ ᱫᱟᱲᱮᱭᱟᱜᱼᱟ, ᱴᱷᱤᱠ ᱜᱮᱭᱟ? ᱱᱩᱠᱩ ᱥᱮᱛᱟ ᱠᱚ ᱠᱷᱟᱨᱟᱯ ᱠᱟᱱᱟ᱾ ᱠᱤᱪᱷᱩ ᱠᱤᱪᱷᱩ ᱢᱟᱹᱱᱢᱤ ᱠᱟᱨᱚᱱᱟᱜ ᱛᱮ ᱱᱚᱝᱠᱟ ᱞᱟᱹᱴᱩ ᱞᱟᱹᱴᱩ ᱯᱟᱨᱴᱤ ᱱᱚᱝᱠᱟ ᱵᱚᱫᱱᱟᱢ ᱨᱮ ᱛᱟᱦᱮᱸ ᱠᱟᱱᱟ᱾ ᱠᱤᱱᱛᱩ ᱞᱟᱛᱟᱨ ᱨᱮ ᱪᱮᱫ ᱪᱤᱠᱟᱹᱜ ᱠᱟᱱᱟ, ᱠᱤᱱᱛᱩ ᱪᱮᱛᱟᱱ ᱨᱮᱱ ᱦᱚᱲ ᱫᱚ ᱵᱟᱠᱚ ᱵᱟᱲᱟᱭ ᱠᱟᱱᱟ, ᱵᱩᱡᱷᱟᱹᱣ? ᱟᱫᱚ ᱚᱱᱟᱜᱤᱧ ᱢᱮᱱᱟ ᱜᱟᱛᱮ ᱠᱚ, ᱪᱮᱛᱟᱱ ᱨᱮ ᱦᱮᱢᱚᱱᱛ ᱥᱚᱨᱮᱱ ᱡᱮᱴᱟ ᱢᱮᱱᱟᱭ ᱛᱟᱵᱚᱱᱟ, ᱩᱱᱤ ᱫᱷᱟᱹᱨᱤᱡ ᱫᱚ ᱱᱤᱭᱟᱹ ᱠᱚ ᱠᱟᱛᱷᱟ ᱫᱚ ᱵᱟᱝ ᱥᱮᱴᱮᱨ ᱟᱠᱟᱱᱟ ᱚᱵᱚᱥᱥᱚ᱾ ᱠᱟᱨᱚᱱ ᱩᱱᱤ ᱵᱟᱲᱟᱭ ᱞᱮᱠᱷᱟᱡ ᱢᱟ ᱯᱟᱨᱴᱤ ᱠᱷᱚᱡ ᱜᱮ ᱯᱟᱥᱮᱡ ᱱᱩᱭ ᱠᱚ ᱩᱰᱩᱠᱮᱭᱟ ᱥᱮ ᱠᱚ ᱪᱤᱠᱟᱹᱭᱟ, ᱵᱟᱹᱧ ᱢᱮᱱ ᱫᱟᱲᱮᱭᱟᱜ ᱠᱟᱱᱟ᱾ ᱛᱚᱵᱮ ᱚᱱᱟᱜᱤᱧ ᱢᱮᱱᱟ ᱜᱟᱛᱮ ᱠᱚ, ᱡᱮ ᱵᱷᱳᱴ ᱫᱮᱠᱷᱮ ᱥᱩᱱᱮ ᱯᱮ ᱮᱢ ᱛᱟᱵᱚᱱᱟ, ᱠᱟᱨᱚᱱ ᱟᱹᱰᱤ ᱢᱟᱨᱟᱝ ᱱᱚᱣᱟ ᱵᱷᱳᱴ ᱨᱮᱜᱮ ᱫᱟᱲᱟᱜ ᱠᱟᱱ ᱛᱟᱵᱚᱱᱟ ᱵᱷᱚᱵᱤᱥᱥᱚᱛ, ᱴᱷᱤᱠ ᱜᱮᱭᱟ? ᱛᱚ ᱚᱱᱟᱛᱤᱧ ᱢᱮᱱᱟ ᱜᱟᱛᱮ ᱠᱚ, ᱫᱮᱠᱷᱮ ᱥᱩᱱᱮ ᱵᱷᱳᱴ ᱯᱮ ᱮᱢ ᱛᱟᱵᱚᱱᱟ, ᱴᱷᱤᱠ ᱜᱮᱭᱟ? ᱟᱨ ᱫᱮᱠᱷᱮ ᱥᱩᱱᱮ ᱯᱟᱨᱴᱤ ᱯᱮ ᱪᱩᱱᱟᱹᱣ ᱠᱚ ᱛᱟᱵᱚᱱᱟ, ᱴᱷᱤᱠ ᱜᱮᱭᱟ? ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱠᱟ ᱜᱮ, ᱟᱨ ᱱᱮᱠᱥᱴ ᱵᱷᱤᱰᱤᱭᱳ ᱧᱟᱯᱟᱢ, ᱱᱤᱭᱟᱹ ᱠᱚ ᱢᱮᱱ ᱠᱟᱛᱮ ᱜᱮ ᱡᱚᱦᱟᱨ᱾